ᱫᱩᱨᱜᱟ ᱯᱩᱡᱟ ᱯᱟᱱᱰᱟᱞ ᱨᱮ ᱫᱟᱸᱥᱟᱭ ᱮᱱᱮᱡ᱾ ᱦᱳᱭ ᱜᱟᱛᱮ ᱠᱚ, ᱟᱹᱰᱤ ᱥᱟᱹᱨᱤ ᱜᱮᱯᱮ ᱟᱸᱡᱚᱢ ᱟᱠᱟᱫᱼᱟ, ᱫᱩᱨᱜᱟ ᱯᱩᱡᱟ ᱯᱟᱱᱰᱟᱞ ᱨᱮ ᱫᱟᱸᱥᱟᱭ ᱮᱱᱮᱡ᱾ ᱛᱚ ᱱᱮᱥ ᱦᱚᱸ ᱟᱵᱚ ᱥᱚᱢᱟᱡᱽ ᱨᱮᱱ ᱦᱚᱲ ᱠᱚ ᱫᱩᱨᱜᱟ ᱯᱩᱡᱟ ᱯᱟᱱᱰᱟᱞ ᱨᱮ ᱪᱟᱞᱟᱣ ᱠᱟᱛᱮ ᱫᱟᱸᱥᱟᱭ ᱠᱚ ᱮᱱᱮᱡ ᱮᱱ ᱛᱟᱵᱚᱱᱟ᱾ ᱦᱮᱸ, ᱟᱵᱚ ᱵᱚᱱ ᱵᱟᱲᱟᱭ ᱜᱮᱭᱟ ᱥᱮᱵᱚᱱ ᱧᱮᱞ ᱟᱠᱟᱫ ᱜᱮᱭᱟ ᱡᱮ ᱥᱟᱱᱟᱢ ᱵᱚᱪᱷᱚᱨ ᱜᱮ ᱟᱵᱚ ᱥᱚᱢᱟᱡᱽ ᱨᱮᱱ ᱦᱚᱲ ᱠᱚ ᱵᱟᱡᱟᱨ ᱵᱟᱡᱟᱨ ᱠᱚ ᱪᱟᱞᱟᱜᱼᱟ ᱟᱨ ᱫᱚᱠᱟᱱ ᱫᱚᱠᱟᱱ, ᱫᱩᱣᱟᱹᱨ ᱫᱩᱣᱟᱹᱨ ᱫᱟᱸᱥᱟᱭ ᱠᱚ ᱮᱱᱮᱡᱼᱟ᱾ ᱟᱨ ᱡᱟᱦᱟᱸ ᱜᱮ ᱩᱱᱠᱩ ᱟᱠᱚ ᱢᱚᱱᱮ ᱛᱮᱠᱚ ᱮᱢᱟ ᱠᱚᱣᱟ ᱥᱮ ᱟᱠᱚ ᱛᱮᱦᱚᱸ ᱠᱚ ᱠᱷᱚᱡᱚᱜ ᱜᱮᱭᱟ᱾ ᱟᱨ ᱤᱧ ᱵᱷᱤᱰᱤᱭᱳᱧ ᱵᱮᱱᱟᱣ ᱞᱮᱫ ᱛᱟᱵᱚᱱᱟ ᱡᱮ ᱱᱮᱥ ᱫᱟᱸᱥᱟᱭ ᱚᱠᱛᱮ ᱨᱮ ᱨᱳᱰ ᱠᱚᱨᱮ ᱦᱚᱸᱠᱚ ᱪᱟᱸᱫᱟ ᱠᱮᱜᱼᱟ ᱠᱚ᱾ ᱛᱚᱵᱮ ᱱᱚᱣᱟ ᱵᱟᱵᱚᱛ ᱜᱮ ᱛᱮᱦᱮᱧᱟᱜ ᱵᱷᱤᱰᱤᱭᱳ ᱫᱚ, ᱡᱮ ᱚᱱᱟ ᱡᱟᱦᱟᱸ ᱫᱩᱨᱜᱟ ᱯᱩᱡᱟ ᱯᱟᱱᱰᱟᱞ ᱥᱟᱢᱟᱝ ᱨᱮ ᱡᱟᱦᱟᱸ ᱫᱟᱸᱥᱟᱭ ᱠᱚ ᱮᱱᱮᱡ ᱮᱱ ᱛᱟᱵᱚᱱᱟ, ᱚᱱᱟ ᱫᱚ ᱱᱟᱯᱟᱭᱟ ᱥᱮ ᱵᱟᱝ ᱱᱟᱯᱟᱭᱟ? ᱛᱚᱵᱮ ᱫᱮᱞᱟ ᱱᱚᱣᱟ ᱵᱷᱤᱰᱤᱭᱳ ᱵᱚᱱ ᱮᱛᱚᱦᱚᱵ ᱞᱮᱜᱮ᱾ ᱛᱚᱵᱮ ᱟᱯᱮ ᱯᱮ ᱧᱮᱞ ᱠᱮᱜᱼᱟ ᱡᱮ ᱱᱤᱛᱚᱜ ᱡᱮ ᱫᱩᱨᱜᱟ ᱯᱩᱡᱟ ᱯᱟᱱᱰᱟᱞ ᱥᱟᱢᱟᱝ ᱨᱮ ᱚᱸᱰᱮ ᱫᱟᱸᱥᱟᱭ ᱠᱚ ᱮᱱᱮᱡ ᱮᱱᱟ᱾ ᱛᱚᱵᱮ ᱱᱚᱣᱟ ᱫᱚ ᱱᱟᱯᱟᱭᱟ ᱥᱮ ᱵᱟᱝ ᱱᱟᱯᱟᱭᱟ? ᱛᱚ ᱤᱧ ᱟᱯᱱᱟᱨ ᱥᱮᱫ ᱠᱷᱚᱱ ᱚᱯᱤᱱᱤᱭᱚᱱ ᱤᱧ ᱮᱢᱮᱫ ᱛᱟᱵᱚᱱᱟ, ᱟᱨ ᱟᱯᱮ ᱦᱚᱸ ᱱᱟᱦᱟᱜ ᱠᱚᱢᱮᱱᱴ ᱠᱟᱛᱮ ᱞᱟᱹᱭᱟᱹᱧ ᱛᱟᱵᱚᱱ ᱯᱮ ᱡᱮ ᱱᱚᱣᱟ ᱫᱚ ᱱᱟᱯᱟᱭᱟ ᱥᱮ ᱵᱟᱝ ᱱᱟᱯᱟᱭᱟ᱾ ᱛᱚ ᱤᱧ ᱞᱮᱠᱟ ᱛᱮᱫᱚ ᱱᱚᱣᱟᱧ ᱢᱮᱱᱮᱫ ᱛᱟᱵᱚᱱᱟ ᱡᱮ ᱱᱚᱣᱟ ᱫᱚ ᱵᱟᱝᱜᱮ ᱱᱟᱯᱟᱭᱟ᱾ ᱪᱮᱫᱟᱜ ᱥᱮ ᱩᱱᱠᱩ ᱫᱚ ᱫᱩᱨᱜᱟ ᱯᱩᱡᱟ ᱠᱚ ᱢᱟᱱᱟᱣᱮᱫᱼᱟ ᱟᱨ ᱟᱵᱚᱣᱟᱜ ᱫᱚ ᱫᱟᱸᱥᱟᱭ ᱠᱟᱱᱟ᱾ ᱟᱨ ᱟᱵᱚ ᱡᱩᱫᱤ ᱚᱸᱰᱮ ᱥᱮᱱ ᱠᱟᱛᱮ ᱡᱩᱫᱤ ᱚᱸᱰᱮ ᱫᱟᱸᱥᱟᱭ ᱵᱚᱱ ᱮᱱᱮᱡ ᱠᱟᱱᱟ ᱫᱩᱨᱜᱟ ᱯᱩᱡᱟ ᱯᱟᱱᱰᱟᱞ ᱥᱟᱢᱟᱝ ᱨᱮ, ᱟᱨ ᱚᱸᱰᱮ ᱵᱚᱱ ᱨᱟᱹᱥᱠᱟᱹᱭᱮᱫᱼᱟ, ᱩᱱᱠᱩ ᱵᱚᱱ ᱥᱚᱫᱚᱨ ᱟᱠᱚ ᱠᱟᱱᱟ, ᱥᱮ ᱩᱱᱠᱩ ᱠᱚ ᱠᱷᱚᱡᱮᱫ ᱵᱚᱱ ᱨᱮᱦᱚᱸ ᱟᱵᱚ ᱚᱸᱰᱮ ᱵᱚᱱ ᱥᱮᱱᱚᱜ ᱠᱟᱱᱟ ᱟᱨ ᱵᱚᱱ ᱮᱱᱮᱡ ᱠᱟᱱᱟ, ᱛᱚᱵᱮ ᱩᱱᱠᱩ ᱫᱚ ᱦᱟᱸᱜ ᱞᱟᱦᱟ ᱠᱷᱚᱱ ᱢᱟᱠᱚ ᱢᱮᱱᱮᱫ ᱜᱮ, ᱟᱨ ᱱᱤᱛ ᱦᱚᱸ ᱱᱚᱣᱟ ᱠᱚ ᱢᱮᱱᱟ ᱡᱮ ᱱᱩᱠᱩ ᱫᱚ ᱫᱟᱸᱥᱟᱭ ᱫᱚ ᱫᱩᱨᱜᱟᱹ ᱯᱩᱡᱟᱹ ᱠᱟᱱ ᱛᱟᱠᱚ ᱜᱮᱭᱟ, ᱫᱩᱨᱜᱟᱹ ᱯᱩᱡᱟᱹ ᱜᱮ ᱫᱟᱸᱥᱟᱭ ᱠᱟᱱ ᱛᱟᱠᱚᱣᱟ᱾ ᱟᱨ ᱟᱹᱫᱤᱵᱟᱹᱥᱤ ᱫᱚ ᱫᱩᱨᱜᱟᱹ ᱯᱩᱡᱟᱹ ᱜᱮ ᱫᱟᱸᱥᱟᱭ ᱞᱮᱠᱟ ᱛᱮᱠᱚ ᱢᱟᱱᱟᱣᱟ, ᱥᱮ ᱫᱩᱨᱜᱟᱹ ᱯᱩᱡᱟᱹ ᱠᱩᱥᱤ ᱛᱮᱜᱮ ᱱᱚᱣᱟ ᱫᱚᱠᱚ ᱮᱱᱮᱡ ᱠᱟᱱᱟ, ᱫᱩᱨᱜᱟᱹ ᱯᱩᱡᱟᱹ ᱠᱩᱥᱤ ᱛᱮᱜᱮ ᱫᱩᱨᱜᱟᱹ ᱜᱚᱜᱚ ᱠᱚ ᱩᱱᱤ ᱠᱚ ᱨᱟᱹᱥᱠᱟᱹ ᱦᱚᱪᱚᱭᱮᱫᱮ ᱠᱟᱱᱟ᱾ ᱚᱱᱟ ᱠᱷᱟᱹᱛᱤᱨ ᱛᱮ ᱱᱩᱠᱩ ᱫᱚᱠᱚ ᱟᱹᱫᱤᱵᱟᱹᱥᱤ ᱫᱚᱠᱚ ᱦᱤᱱᱫᱩ ᱠᱟᱱ ᱜᱮᱭᱟ᱾ ᱟᱨ ᱱᱩᱠᱩᱣᱟᱜ ᱫᱚ ᱡᱩᱫᱟᱹ ᱫᱚ ᱡᱟᱦᱟᱱᱟᱜ ᱵᱟᱹᱱᱩᱜ ᱛᱟᱠᱚᱣᱟ, ᱡᱟᱦᱟᱱᱟᱜ ᱫᱷᱚᱨᱚᱢ ᱠᱚᱫᱚ᱾ ᱱᱩᱠᱩ ᱫᱚ ᱟᱵᱚ ᱛᱟᱞᱟ ᱨᱮᱜᱮ ᱱᱩᱠᱩ ᱫᱚ ᱢᱮᱥᱟ ᱢᱮᱱᱟᱜ ᱠᱚᱣᱟ, ᱱᱚᱣᱟ ᱩᱱᱠᱩ ᱠᱚ ᱦᱩᱫᱤᱥᱟ᱾ ᱟᱨ ᱚᱱᱠᱟ ᱠᱚ ᱦᱩᱫᱤᱥ ᱛᱮ ᱟᱵᱚ ᱟᱠᱚ ᱛᱟᱞᱟ ᱨᱮᱠᱚ ᱢᱮᱥᱟ ᱵᱚᱱᱟ ᱟᱨ ᱟᱵᱚᱣᱟᱜ ᱡᱟᱦᱟᱸ ᱯᱮᱦᱪᱟᱱ ᱠᱟᱱᱟ, ᱟᱵᱚᱣᱟᱜ ᱡᱟᱦᱟᱸ ᱩᱯᱨᱩᱢ ᱠᱟᱱᱟ, ᱚᱱᱟ ᱫᱚ ᱟᱫᱚᱜᱼᱟ᱾ ᱚᱱᱟ ᱤᱭᱟᱹᱛᱮ ᱤᱧ ᱫᱚᱧ ᱢᱮᱱᱮᱫᱼᱟ ᱡᱮ ᱟᱵᱚ ᱵᱚᱱ ᱡᱩᱫᱟᱹ ᱜᱮ ᱠᱷᱟᱱ ᱫᱚ ᱡᱩᱫᱟᱹ ᱜᱮᱵᱚᱱ ᱛᱟᱦᱮᱱᱟ, ᱟᱵᱚ ᱚᱸᱰᱮ ᱫᱚ ᱵᱟᱵᱚᱱ ᱥᱟᱹᱢᱤᱞᱚᱜᱼᱟ᱾ ᱦᱮᱸ, ᱡᱩᱫᱤ ᱯᱮ ᱢᱮᱱᱮᱫᱼᱟ ᱡᱮ ᱟᱭᱱᱚᱢ ᱠᱟᱡᱚᱞ ᱯᱟᱱᱛᱮ ᱞᱟᱹᱜᱤᱫ ᱠᱚ ᱪᱟᱞᱟᱜᱼᱟ ᱟᱹᱛᱩ ᱟᱹᱛᱩ, ᱫᱩᱣᱟᱹᱨ ᱫᱩᱣᱟᱹᱨ ᱥᱮ ᱵᱟᱡᱟᱨ ᱵᱟᱡᱟᱨ, ᱛᱚ ᱚᱱᱟ ᱞᱟᱹᱜᱤᱫ ᱠᱚ ᱪᱟᱞᱟᱣ ᱫᱟᱲᱮᱭᱟᱜᱼᱟ ᱠᱚ᱾ ᱚᱱᱟ ᱦᱤᱥᱟᱹᱵ ᱛᱮ ᱡᱟᱦᱟᱸ ᱥᱮᱫᱟᱭ ᱠᱚ ᱚᱱᱠᱟ ᱞᱮᱫ ᱛᱟᱵᱚᱱᱟ, ᱪᱟᱞᱟᱣ ᱞᱮᱱᱟ ᱠᱚ, ᱛᱚ ᱚᱱᱟ ᱦᱤᱥᱟᱹᱵ ᱛᱮᱵᱚᱱ ᱥᱮᱱ ᱫᱟᱲᱮᱭᱟᱜᱼᱟ᱾ ᱢᱮᱱᱠᱷᱟᱱ ᱚᱸᱰᱮ ᱫᱚᱠᱚ ᱮᱢᱟᱵᱚᱱ ᱨᱮᱦᱚᱸ ᱵᱟᱠᱚ ᱮᱢᱟᱵᱚᱱ ᱨᱮᱦᱚᱸ, ᱚᱸᱰᱮ ᱫᱚ ᱟᱵᱚ ᱫᱚ ᱵᱟᱵᱚᱱ ᱠᱷᱚᱡᱽ ᱢᱟ, ᱡᱳᱨ ᱡᱚᱵᱚᱨ ᱫᱚ ᱵᱟᱵᱚᱱ ᱠᱷᱚᱡᱽ ᱢᱟ᱾ ᱚᱸᱰᱮ ᱮᱱᱮᱡ ᱥᱮᱨᱮᱧ ᱵᱚᱱ ᱩᱫᱩᱜ ᱟᱠᱚ ᱢᱟ ᱟᱨ ᱵᱚᱱ ᱨᱩᱣᱟᱹᱲ ᱦᱤᱡᱩᱜ ᱢᱟ᱾ ᱟᱨ ᱚᱱᱟ ᱥᱟᱶᱛᱮ ᱱᱚᱝᱠᱟ ᱦᱚᱸ ᱚᱸᱰᱮ ᱵᱩᱡᱷᱟᱹᱜ ᱠᱟᱱᱟ, ᱡᱟᱦᱟᱸ ᱨᱮ ᱚᱸᱰᱮ ᱮᱱᱮᱡ ᱠᱚ ᱦᱮᱡ ᱟᱠᱟᱱ ᱛᱟᱦᱮᱱᱟ, ᱱᱚᱣᱟ ᱫᱷᱟᱱᱵᱟᱫᱽ ᱡᱮᱞᱟ ᱨᱮᱱᱟᱜ ᱦᱩᱜᱽᱞᱤ ᱨᱮ ᱤᱧ ᱧᱮᱞ ᱠᱮᱫ ᱠᱚᱣᱟ ᱫᱩᱨᱜᱟ ᱯᱩᱡᱟ ᱯᱟᱱᱰᱟᱞ ᱥᱟᱢᱟᱝ ᱨᱮ, ᱚᱸᱰᱮ ᱫᱚ ᱩᱱᱠᱩ ᱫᱚ ᱯᱩᱭᱥᱟᱹ ᱠᱚ ᱧᱟᱢ ᱟᱠᱟᱫ ᱪᱚ ᱪᱮᱫ ᱪᱚ, ᱟᱨ ᱯᱩᱭᱥᱟᱹ ᱮᱢ ᱠᱟᱛᱮ ᱚᱸᱰᱮ ᱠᱚ ᱦᱮᱡ ᱟᱠᱟᱱᱟ ᱮᱱᱮᱡ᱾ ᱛᱚ ᱱᱚᱝᱠᱟ ᱫᱚ ᱵᱟᱵᱚᱱ ᱠᱟᱹᱢᱤ ᱞᱮᱠᱷᱟᱱ ᱜᱮ ᱱᱟᱯᱟᱭᱚᱜᱼᱟ, ᱪᱮᱫᱟᱜ ᱥᱮ ᱟᱵᱚᱣᱟᱜ ᱩᱯᱨᱩᱢ ᱱᱚᱝᱠᱟ ᱠᱟᱛᱮ ᱟᱫᱚᱜ ᱠᱟᱱ ᱛᱟᱵᱚᱱᱟ᱾ ᱟᱨ ᱫᱚᱥᱟᱨ ᱠᱟᱛᱷᱟ ᱫᱚ ᱱᱚᱣᱟ ᱠᱟᱱᱟ ᱡᱮ ᱟᱵᱚᱣᱟᱜ ᱡᱟᱦᱟᱸ ᱠᱟᱹᱦᱱᱤ ᱢᱤᱫᱴᱮᱱ ᱠᱚ ᱞᱟᱹᱭᱮᱫ ᱛᱟᱵᱚᱱᱟ ᱡᱮ ᱦᱩᱫᱩᱲ ᱫᱩᱨᱜᱟ, ᱡᱟᱦᱟᱸ ᱢᱚᱦᱤᱥᱟᱥᱩᱨ ᱫᱚ ᱟᱵᱚᱨᱮᱱ ᱦᱩᱫᱩᱲ ᱫᱩᱨᱜᱟᱭ ᱛᱟᱦᱮᱸ ᱠᱟᱱᱟ, ᱩᱱᱤ ᱨᱟᱡᱟᱭ ᱛᱟᱦᱮᱸ ᱠᱟᱱ ᱛᱟᱵᱚᱱᱟ, ᱟᱨ ᱩᱱᱤ ᱠᱚ ᱜᱚᱡ ᱞᱮᱫᱮᱭᱟ᱾ ᱩᱱᱤ ᱜᱚᱡ ᱞᱮᱫᱮᱭᱟ, ᱡᱟᱦᱟᱸᱭ ᱱᱮᱛᱟᱨ ᱫᱩᱨᱜᱟ ᱢᱟ ᱵᱚᱱ ᱢᱮᱛᱟᱭ ᱠᱟᱱᱟ, ᱩᱱᱤ ᱜᱮ ᱩᱱᱤ ᱜᱚᱡ ᱞᱮᱫᱮᱭᱟ᱾ ᱚᱱᱟ ᱠᱷᱟᱹᱛᱤᱨ ᱛᱮ ᱩᱱᱠᱩ ᱫᱚᱠᱚ ᱢᱟᱱᱟᱣ ᱮᱫᱟ, ᱩᱱᱤ ᱦᱩᱫᱩᱲ ᱫᱩᱨᱜᱟᱭ ᱜᱚᱡ ᱨᱮᱱᱟᱜ ᱨᱟᱹᱥᱠᱟᱹ ᱩᱱᱠᱩ ᱫᱚᱠᱚ ᱢᱟᱱᱟᱣ ᱮᱫᱟ᱾ ᱛᱚ ᱟᱵᱚᱨᱮᱱ ᱩᱱᱤ ᱜᱚᱡ ᱨᱮᱱᱟᱜ ᱚᱸᱰᱮ ᱨᱟᱹᱥᱠᱟᱹ ᱠᱚ ᱢᱟᱱᱟᱣᱮᱫᱼᱟ, ᱟᱨ ᱚᱱᱟ ᱥᱟᱢᱟᱝ ᱨᱮ ᱡᱩᱫᱤ ᱟᱵᱚ ᱵᱚᱱ ᱮᱱᱮᱡ ᱠᱟᱱᱟ, ᱛᱚᱵᱮ ᱫᱚ ᱱᱚᱣᱟ ᱫᱚ ᱵᱟᱝ ᱡᱩᱛᱩᱜ ᱞᱮᱠᱟᱜᱮ ᱤᱧ ᱫᱚᱧ ᱵᱩᱡᱷᱟᱹᱣᱮᱫᱼᱟ᱾ ᱱᱚᱣᱟ ᱫᱚ ᱵᱟᱝ ᱴᱷᱤᱠᱟ, ᱚᱸᱰᱮ ᱫᱚ ᱟᱵᱚ ᱫᱚ ᱵᱟᱵᱚᱱ ᱮᱱᱮᱡ ᱢᱟ᱾ ᱪᱮᱫᱟᱜ ᱥᱮ ᱚᱸᱰᱮ ᱫᱚ, ᱦᱮᱸ, ᱱᱚᱣᱟ ᱢᱮᱱᱛᱮ ᱡᱩᱫᱤ ᱚᱸᱰᱮ ᱵᱚᱱ ᱮᱱᱮᱡᱼᱟ ᱡᱮ ᱩᱱᱤ ᱵᱚᱱ ᱠᱷᱚᱡᱮᱭᱟ, ᱥᱮᱵᱚᱱ ᱢᱮᱛᱟ ᱠᱚᱣᱟ ᱡᱮ ᱱᱩᱭ ᱫᱚ, ᱱᱩᱭᱟᱜ ᱫᱚ ᱟᱞᱚᱯᱮ ᱩᱫᱩᱜᱟ, ᱱᱚᱰᱮ ᱫᱚ ᱦᱩᱲᱩᱝ ᱛᱩᱞᱩᱡ ᱫᱚ ᱟᱞᱚᱯᱮ ᱩᱫᱩᱜᱟ, ᱱᱩᱭ ᱫᱚ ᱵᱮᱭᱢᱟᱱᱤ ᱛᱮ ᱱᱚᱰᱮᱭ ᱜᱚᱡ ᱞᱮᱫᱮᱭᱟ, ᱚᱱᱟ ᱠᱚ ᱚᱸᱰᱮ ᱡᱩᱫᱤ ᱵᱚᱱ ᱥᱮᱨᱮᱧ ᱫᱟᱲᱮᱭᱟᱜᱼᱟ, ᱚᱸᱰᱮ ᱡᱩᱫᱤ ᱨᱟᱸᱜᱟᱣ ᱵᱚᱱ ᱥᱚᱫᱚᱨ ᱫᱟᱲᱮᱭᱟᱜᱼᱟ, ᱩᱱᱠᱩ ᱵᱚᱱ ᱠᱚᱭ ᱫᱟᱲᱮᱭᱟᱠᱚᱣᱟ, ᱫᱮᱱᱤ ᱛᱟᱞᱮ ᱦᱩᱫᱩᱲ ᱫᱩᱨᱜᱟ, ᱚᱱᱟ ᱢᱮᱱᱛᱮ ᱡᱩᱫᱤ ᱚᱸᱰᱮ ᱵᱚᱱ ᱮᱱᱮᱡᱼᱟ, ᱛᱚᱵᱮ ᱚᱱᱟ ᱫᱚ ᱴᱷᱤᱠ ᱜᱮᱭᱟ᱾ ᱢᱮᱱᱠᱷᱟᱱ ᱵᱟᱝ, ᱱᱤᱛᱚᱜ ᱢᱟᱠᱚ ᱮᱱᱮᱡ ᱠᱟᱱ ᱨᱟᱹᱥᱠᱟᱹ, ᱩᱱᱠᱩ ᱦᱚᱸ ᱚᱸᱰᱮ ᱯᱟᱱᱰᱟᱞ ᱥᱮᱫ ᱠᱷᱚᱱ ᱦᱚᱸ ᱛᱤᱱᱟᱹᱜ ᱴᱟᱠᱟ ᱠᱚ ᱮᱢᱟ ᱠᱚ ᱠᱟᱱᱟ, ᱟᱨ ᱩᱱᱠᱩ ᱠᱚ ᱩᱫᱩᱜ ᱮᱫᱼᱟ ᱠᱚ ᱚᱸᱰᱮ ᱟᱠᱚᱣᱟᱜ ᱮᱱᱮᱡ ᱠᱚ ᱩᱫᱩᱜ ᱮᱫᱼᱟ᱾ ᱱᱚᱣᱟ ᱢᱮᱱ ᱠᱟᱛᱮ ᱫᱚ ᱵᱟᱠᱚ ᱩᱫᱩᱜ ᱮᱫᱼᱟ ᱡᱮ ᱚᱸᱰᱮ ᱟᱞᱮ ᱞᱮ ᱵᱤᱨᱳᱫᱮᱜᱼᱟ, ᱱᱚᱣᱟ ᱫᱚ ᱟᱞᱚᱯᱮ ᱵᱚᱸᱜᱟᱭᱟ, ᱥᱮ ᱟᱯᱮ ᱡᱩᱫᱤ ᱫᱩᱨᱜᱟ ᱯᱮ ᱵᱚᱸᱜᱟᱣᱟᱭᱟ ᱛᱚ ᱡᱩᱫᱟᱹ ᱛᱮ ᱫᱮᱠᱷᱟᱭ ᱯᱮ, ᱡᱩᱫᱟᱹ ᱜᱮ ᱫᱮᱠᱷᱟᱭ ᱯᱮ, ᱟᱞᱮᱨᱮᱱ ᱦᱩᱫᱩᱲ ᱫᱩᱨᱜᱟ ᱥᱟᱶ ᱫᱚ ᱟᱞᱚᱯᱮ ᱩᱫᱩᱜᱮᱭᱟ, ᱢᱚᱦᱤᱥᱟᱥᱩᱨ ᱥᱟᱶ ᱫᱚ ᱟᱞᱚᱯᱮ ᱩᱫᱩᱜᱮᱭᱟ᱾ ᱱᱚᱣᱟ ᱫᱚ ᱚᱸᱰᱮ ᱫᱚ ᱢᱮᱱ ᱞᱟᱹᱜᱤᱫ ᱫᱚ ᱵᱟᱠᱚ ᱪᱟᱞᱟᱜ ᱠᱟᱱᱟ᱾ ᱦᱮᱸ, ᱡᱩᱫᱤ ᱱᱚᱣᱟ ᱢᱮᱱ ᱞᱟᱹᱜᱤᱫ ᱵᱚᱱ ᱪᱟᱞᱟᱜᱼᱟ, ᱵᱤᱨᱳᱫᱷ ᱞᱟᱹᱜᱤᱫ ᱵᱚᱱ ᱪᱟᱞᱟᱜᱼᱟ, ᱟᱨ ᱚᱸᱰᱮ ᱵᱚᱱ ᱥᱮᱨᱮᱧ ᱟᱛᱮ ᱵᱚᱱ ᱵᱤᱨᱳᱫᱷᱟ, ᱚᱱᱟ ᱫᱚ ᱡᱩᱫᱟᱹ ᱠᱟᱛᱷᱟ ᱠᱟᱱ ᱜᱮᱭᱟ᱾ ᱢᱮᱱᱠᱷᱟᱱ ᱚᱱᱟ ᱛᱚ ᱵᱟᱵᱚᱱ ᱠᱟᱹᱢᱤᱭᱮᱫᱼᱟ᱾ ᱟᱵᱚ ᱫᱚ ᱚᱸᱰᱮ ᱫᱚ ᱪᱟᱞᱟᱣ ᱠᱟᱛᱮ ᱚᱱᱟ ᱫᱩᱨᱜᱟ ᱯᱩᱡᱟᱹ ᱨᱮᱱᱟᱜ ᱜᱮᱵᱚᱱ ᱥᱟᱯᱳᱨᱴ ᱮᱫᱼᱟ ᱵᱚᱱ᱾ ᱚᱸᱰᱮ ᱩᱱᱠᱩ ᱪᱮᱫ ᱦᱚᱸ ᱵᱟᱵᱚᱱ ᱢᱮᱛᱟ ᱠᱚ ᱠᱟᱱᱟ, ᱩᱱᱠᱩᱣᱟᱜ ᱡᱟᱦᱟᱸ ᱟᱠᱷᱲᱟ ᱠᱟᱱᱟ, ᱚᱱᱟ ᱟᱨᱦᱚᱸ ᱵᱚᱱ ᱥᱚᱦᱟᱱ ᱠᱟᱜ ᱠᱟᱱᱟ᱾ ᱛᱚ ᱱᱚᱣᱟ ᱞᱟᱹᱜᱤᱫ ᱫᱚ ᱟᱵᱚ ᱫᱚ ᱚᱸᱰᱮ ᱵᱟᱵᱚᱱ ᱪᱟᱞᱟᱣ ᱞᱮᱱᱠᱷᱟᱡ ᱜᱮ ᱱᱟᱯᱟᱭᱚᱜᱼᱟ᱾ ᱟᱨ ᱵᱟᱝᱠᱷᱟᱱ ᱟᱵᱚ ᱡᱟᱦᱟᱸ ᱵᱚᱱ ᱢᱮᱱᱮᱫᱼᱟ ᱡᱮ ᱟᱵᱚᱨᱮᱱ ᱠᱚ ᱜᱚᱡ ᱞᱮᱫᱮᱭᱟ, ᱚᱱᱟ ᱨᱮᱱᱟᱜ ᱨᱟᱹᱥᱠᱟᱹ ᱞᱮᱠᱟᱜᱮ ᱚᱱᱟ ᱫᱚ ᱴᱷᱤᱠᱟᱹᱜᱼᱟ ᱡᱮ ᱟᱵᱚ ᱫᱚ ᱚᱱᱟ ᱞᱟᱹᱜᱤᱫ ᱵᱚᱱ ᱨᱟᱹᱥᱠᱟᱹᱜ ᱠᱟᱱᱟ᱾ ᱥᱮᱨᱮᱧ ᱟᱵᱚᱱ ᱦᱟᱭ ᱦᱟᱭ, ᱢᱮᱱᱠᱷᱟᱱ ᱯᱩᱭᱥᱟᱹ ᱮᱢ ᱠᱟᱛᱮ, ᱯᱩᱭᱥᱟᱹ ᱧᱟᱢ ᱠᱟᱛᱮ ᱚᱸᱰᱮ ᱵᱚᱱ ᱦᱤᱡᱩᱜ ᱠᱟᱱᱟ ᱟᱨ ᱩᱱᱠᱩ ᱵᱚᱱ ᱨᱟᱹᱥᱠᱟᱹ ᱦᱚᱪᱚᱭᱮᱫ ᱠᱚᱣᱟ, ᱩᱱᱠᱩ ᱞᱮᱠᱟ ᱵᱚᱱ ᱛᱟᱲᱟᱢᱮᱜᱼᱟ᱾ ᱟᱨ ᱩᱱᱠᱩ ᱱᱚᱣᱟ ᱵᱚᱱ ᱵᱷᱟᱹᱵᱤ ᱦᱚᱪᱚᱭᱮᱫ ᱠᱚᱣᱟ ᱡᱮ ᱟᱞᱮ ᱫᱚ ᱫᱩᱨᱜᱟ ᱯᱩᱡᱟᱹ ᱨᱟᱹᱥᱠᱟᱹ ᱨᱮᱜᱮ ᱱᱚᱣᱟ ᱨᱮᱞᱮ ᱮᱱᱮᱡᱼᱟ, ᱛᱚᱵᱮ ᱫᱚ ᱱᱚᱣᱟ ᱫᱚ ᱥᱟᱯᱳᱨᱴ ᱞᱮᱠᱟ ᱵᱩᱡᱷᱟᱹᱜ ᱠᱟᱱᱟ᱾ ᱛᱚ ᱚᱱᱟ ᱤᱭᱟᱹᱛᱮ ᱚᱸᱰᱮ ᱥᱟᱢᱟᱝ ᱪᱟᱞᱟᱣ ᱠᱟᱛᱮ ᱫᱚ ᱵᱟᱝᱵᱚᱱ ᱮᱱᱮᱡ ᱞᱮᱱᱠᱷᱟᱱ ᱜᱮ ᱜᱟᱱᱚᱜᱼᱟ᱾ ᱛᱚᱵᱮ ᱜᱮ ᱟᱵᱚᱣᱟᱜ ᱩᱯᱨᱩᱢ ᱡᱩᱫᱟᱹ ᱛᱟᱦᱮᱱᱟ ᱟᱨ ᱛᱚᱵᱮ ᱜᱮ ᱟᱵᱚ ᱩᱱᱠᱩ ᱵᱚᱱ ᱵᱤᱨᱳᱫᱷ ᱫᱟᱲᱮᱭᱟᱠᱚᱣᱟ᱾ ᱪᱮᱫᱟᱜ ᱥᱮ ᱡᱟᱦᱟᱸᱭ ᱦᱚᱲ ᱟᱢᱮᱢ ᱵᱤᱨᱳᱫᱷᱮᱭᱟ, ᱚᱸᱰᱮ ᱜᱮ ᱡᱩᱫᱤ ᱥᱟᱨᱟ ᱠᱷᱚᱱᱮᱢ ᱦᱮᱲᱟ ᱜᱷᱮᱥᱟᱜᱼᱟ, ᱛᱚ ᱩᱱᱤ ᱫᱚ ᱪᱤᱠᱟᱹ ᱠᱟᱛᱮᱢ ᱵᱤᱨᱳᱫᱷ ᱫᱟᱲᱮᱭᱟᱭᱟ? ᱩᱱᱤ ᱥᱟᱢᱟᱝ ᱨᱮ ᱟᱢ ᱚᱱᱠᱟᱱ ᱠᱟᱛᱷᱟ, ᱵᱤᱨᱳᱫᱷ ᱠᱟᱛᱷᱟ ᱥᱮ ᱩᱱᱤ ᱠᱷᱚᱱ ᱮᱴᱟᱜ ᱠᱟᱛᱷᱟ ᱢᱮᱱ ᱜᱮ ᱵᱟᱢ ᱫᱟᱲᱮᱭᱟᱜᱼᱟ᱾ ᱛᱚ ᱟᱵᱚ ᱢᱟ ᱩᱱᱠᱩ ᱴᱷᱮᱱ ᱵᱚᱱ ᱦᱮᱲᱟ ᱜᱷᱮᱥᱟᱜ ᱠᱟᱱ, ᱩᱱᱠᱩ ᱴᱷᱮᱱ ᱵᱚᱱ ᱥᱩᱨ ᱠᱚᱜ ᱠᱟᱱ, ᱟᱵᱚ ᱵᱚᱱ ᱢᱮᱱᱮᱫ ᱟᱞᱮᱭᱟᱜ ᱫᱚ ᱟᱯᱮᱭᱟᱜ ᱠᱟᱱ ᱜᱮᱭᱟ, ᱱᱚᱣᱟ ᱫᱚ ᱟᱯᱮᱭᱟᱜ ᱠᱟᱱ ᱜᱮᱭᱟ, ᱟᱯᱮᱭᱟᱜ ᱞᱟᱹᱜᱤᱫ ᱜᱮ ᱟᱞᱮ ᱫᱚᱞᱮ ᱢᱟᱱᱟᱣ ᱮᱫᱟ, ᱟᱞᱮᱭᱟᱜ ᱫᱚ ᱵᱟᱝ ᱡᱩᱫᱟᱹ ᱜᱮᱭᱟ᱾ ᱱᱚᱣᱟ ᱠᱚ ᱟᱵᱚ ᱜᱮ ᱢᱟ ᱩᱱᱠᱩ ᱵᱚᱱ ᱢᱮᱛᱟ ᱠᱚ ᱠᱟᱱ᱾ ᱛᱚᱵᱮ ᱟᱵᱚ ᱪᱤᱠᱟᱹ ᱠᱟᱛᱮ ᱵᱚᱱ ᱵᱤᱨᱳᱫᱷ ᱫᱟᱲᱮᱭᱟᱜᱼᱟ? ᱛᱚ ᱱᱚᱜᱼᱚ ᱱᱤᱭᱟᱹ ᱜᱮ ᱠᱟᱛᱷᱟ ᱛᱟᱦᱮᱸ ᱠᱟᱱᱟ ᱛᱮᱦᱮᱧᱟᱜ ᱫᱚ, ᱡᱮ ᱱᱮᱥ ᱢᱟ ᱡᱟᱦᱟᱸ ᱞᱮᱠᱟ ᱜᱮ, ᱢᱮᱱᱠᱷᱟᱱ ᱱᱤᱛᱚᱜ ᱫᱚ ᱟᱨ ᱠᱟᱞᱚᱢ ᱠᱷᱚᱱ ᱫᱚ ᱱᱚᱝᱠᱟ ᱡᱩᱫᱤ ᱡᱟᱦᱟᱸᱭ ᱯᱮ ᱟᱸᱡᱚᱢᱮᱫ ᱛᱟᱵᱚᱱᱟ ᱱᱚᱣᱟ ᱵᱷᱤᱰᱤᱭᱳ, ᱡᱟᱦᱟᱸᱭ ᱱᱤᱛ ᱯᱮ ᱧᱮᱞᱮᱫ ᱛᱟᱵᱚᱱᱟ, ᱩᱱᱠᱩ ᱴᱷᱮᱱ ᱥᱮᱭᱟᱨ ᱛᱟᱵᱚᱱ ᱯᱮ, ᱟᱨ ᱮᱴᱟᱜ ᱠᱚᱦᱚᱸ ᱞᱟᱹᱭ ᱠᱚᱯᱮ ᱡᱮ ᱱᱚᱝᱠᱟ ᱫᱚ ᱟᱵᱚ ᱫᱚ ᱵᱟᱝ ᱴᱷᱤᱠ ᱵᱚᱱ ᱠᱟᱹᱢᱤᱭᱮᱫᱟ, ᱱᱚᱝᱠᱟ ᱫᱚ ᱵᱟᱵᱚᱱ ᱠᱟᱹᱢᱤᱭ ᱢᱟ᱾ ᱟᱨ ᱫᱩᱨᱜᱟ ᱯᱩᱡᱟ ᱯᱮᱱᱰᱮᱞ ᱠᱚᱴᱷᱮᱱ ᱪᱟᱞᱟᱣ ᱠᱟᱛᱮ ᱫᱚ ᱱᱚᱝᱠᱟ ᱫᱚ ᱵᱟᱵᱚᱱ ᱮᱱᱮᱡ ᱢᱟ᱾ ᱥᱟᱶᱛᱮ ᱚᱱᱟ ᱡᱟᱦᱟᱸᱧ ᱢᱮᱱ ᱟᱠᱟᱫ ᱛᱟᱵᱚᱱᱟ ᱡᱮ ᱚᱱᱠᱟ ᱪᱟᱸᱫᱟ ᱵᱟᱲᱟ ᱦᱚᱸ ᱵᱟᱝ ᱱᱟᱯᱟᱭᱟ ᱨᱳᱰ ᱠᱚᱨᱮ ᱥᱮ ᱫᱚᱠᱟᱱ ᱫᱚᱠᱟᱱ᱾ ᱦᱮᱸ, ᱟᱯᱱᱟᱨ ᱠᱩᱥᱤᱛᱮ ᱡᱩᱫᱤ ᱠᱚ ᱮᱢᱚᱜ ᱠᱟᱱᱟ ᱛᱚᱵᱮ ᱴᱷᱤᱠ ᱜᱮᱭᱟ, ᱟᱨ ᱨᱳᱰ ᱠᱚᱨᱮ ᱢᱟ ᱮᱠᱟᱞ ᱜᱮ ᱵᱟᱝ, ᱚᱱᱟ ᱪᱟᱸᱫᱟ ᱫᱚ ᱵᱟᱝ ᱱᱟᱯᱟᱭᱟ, ᱡᱟᱦᱟᱸ ᱵᱷᱤᱰᱤᱭᱳᱧ ᱵᱮᱱᱟᱣ ᱞᱮᱫ ᱛᱟᱵᱚᱱᱟ᱾ ᱛᱚᱵᱮ ᱴᱷᱤᱠ ᱜᱮᱭᱟ, ᱱᱚᱣᱟ ᱠᱚᱜᱮ ᱛᱮᱦᱮᱧᱟᱜ ᱜᱟᱞᱢᱟᱨᱟᱣ ᱨᱮᱱᱟᱜ ᱫᱚ ᱛᱟᱦᱮᱸ ᱠᱟᱱᱟ᱾ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱞᱟᱹᱭ ᱛᱟᱵᱚᱱ ᱯᱮ, ᱟᱨ ᱟᱯᱮᱭᱟᱜ ᱪᱮᱫ ᱨᱟᱹᱭ ᱢᱮᱱᱟᱜᱼᱟ, ᱚᱱᱟ ᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ, ᱥᱮ ᱟᱯᱮ ᱚᱠᱟ ᱞᱮᱠᱟ ᱯᱮ ᱦᱩᱫᱤᱥ ᱟᱠᱟᱫᱼᱟ, ᱥᱮ ᱤᱧ ᱜᱤᱧ ᱵᱟᱹᱲᱤᱡ ᱜᱮᱭᱟ, ᱥᱮ ᱤᱧ ᱜᱮ ᱵᱟᱹᱲᱤᱡ ᱤᱧ ᱢᱮᱱᱮᱫ ᱛᱟᱵᱚᱱᱟ, ᱱᱚᱣᱟ ᱜᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱥᱟᱱᱟᱢ ᱠᱚ ᱡᱚᱦᱟᱨ᱾